ᱱᱩᱠᱩ ᱡᱟᱦᱟᱸ ᱠᱟᱹᱞᱩ, ᱱᱩᱠᱩ ᱫᱚ ᱥᱠᱩᱞ ᱚᱞᱚᱜ ᱠᱚᱫᱚ ᱠᱚ ᱵᱟᱝ ᱠᱟᱱᱟ, ᱱᱩᱠᱩ ᱫᱚ ᱚᱞᱚᱜ ᱫᱚᱠᱚ ᱵᱟᱹᱜᱤ ᱟᱠᱟᱫᱼᱟ, ᱱᱩᱠᱩ ᱫᱚᱠᱚ ᱮᱠᱫᱚᱢ ᱵᱷᱚᱝᱠᱚᱲ ᱠᱟᱱᱟ᱾ ᱡᱟᱦᱟᱸᱭ ᱵᱤᱥᱠᱚᱨᱢᱟ ᱠᱚ ᱵᱚᱸᱜᱟᱭᱮᱫᱼᱟ, ᱱᱩᱠᱩ ᱫᱚ ᱮᱠᱫᱚᱢ ᱵᱷᱚᱝᱠᱚᱲ ᱠᱟᱱᱟ ᱠᱚ, ᱠᱟᱹᱞᱩ ᱵᱷᱩᱜᱚ ᱡᱚᱢ ᱠᱟᱱᱟ ᱠᱚ᱾ ᱟᱨ ᱠᱚ ᱞᱟᱹᱭᱮᱫᱼᱟ, ᱵᱟᱝᱟ ᱥᱠᱩᱞ ᱞᱮ ᱪᱮᱫ ᱟᱠᱟᱫ᱾ ᱟᱫᱚ ᱟᱞᱮ ᱫᱚ ᱚᱠᱟ ᱨᱮᱞᱮ ᱚᱞ ᱟᱠᱟᱫ? ᱟᱞᱮ ᱫᱚ ᱦᱟᱱᱟ ᱵᱩᱱᱩ ᱵᱷᱩᱜᱟᱹᱜ ᱨᱮᱞᱮ ᱚᱞ ᱟᱠᱟᱫ? ᱟᱞᱮ ᱫᱚ ᱵᱟᱞᱮ ᱚᱞ ᱟᱠᱟᱫ᱾ ᱠᱟᱛᱮ ᱱᱩᱠᱩ ᱫᱚ ᱚᱞ ᱠᱟᱛᱮ ᱠᱚ ᱵᱟᱲᱟᱭ ᱟᱠᱟᱫᱼᱟ ᱡᱤᱱᱤᱥ ᱫᱚ ᱪᱮᱫ ᱠᱟᱱᱟ ᱢᱮᱱᱛᱮ᱾ ᱚᱠᱚᱭ ᱵᱟᱠᱚ ᱵᱟᱲᱟᱭ ᱟᱠᱟᱫ? ᱱᱩᱠᱩ ᱠᱟᱹᱞᱩ ᱫᱚᱨᱠᱷᱚᱸᱰᱤᱭᱟᱹ ᱯᱟᱴᱷᱚᱠ ᱜᱮ᱾ ᱢᱮᱴᱨᱤᱠ ᱯᱷᱮᱞ, ᱪᱮᱫ ᱮᱢ ᱪᱤᱠᱟᱹᱭᱟ? ᱫᱮᱞᱟ ᱚᱱᱟ ᱴᱚᱞᱟ ᱨᱮᱵᱚ ᱵᱤᱥᱥᱚᱠᱚᱨᱢᱟ ᱵᱚ ᱵᱚᱸᱜᱟ ᱞᱮ᱾ ᱦᱮᱸ? ᱦᱚᱢᱯᱥ ᱡᱚ ᱯᱮ ᱵᱮᱱᱟᱣ ᱠᱮᱫ ᱫᱚ, ᱚᱸᱰᱮ ᱠᱟᱹᱴᱤᱡ ᱠᱚ ᱠᱞᱚᱪ ᱠᱚ ᱥᱟᱵ ᱠᱟᱛᱮ ᱵᱨᱮᱠ ᱠᱚ ᱞᱟᱜᱟᱣ ᱠᱮᱫᱟ᱾ ᱛᱮᱦᱮᱧ ᱮᱱᱟᱝ ᱨᱮᱜᱮ ᱱᱩᱠᱩ ᱡᱚᱛᱚ ᱠᱚ ᱞᱟᱹᱭ ᱪᱟᱵᱟ ᱟᱠᱟᱫ, ᱚᱱᱟ ᱟᱯᱮ ᱟᱨ ᱠᱟᱹᱴᱤᱡ ᱚᱸᱰᱮᱧ ᱫᱚᱦᱲᱟ ᱧᱚᱜ ᱟᱯᱮ, ᱮᱱᱟᱝ ᱯᱮ ᱵᱩᱡᱷᱟᱹᱣ ᱫᱟᱲᱮᱭᱟᱜᱼᱟ᱾ ᱠᱤᱪᱷᱩ ᱡᱟᱭᱜᱟ ᱨᱮ ᱵᱤᱥᱠᱚᱨᱢᱟ ᱠᱚ ᱵᱚᱸᱜᱟᱜ ᱠᱟᱱᱟ, ᱱᱚᱣᱟ ᱫᱚ ᱮᱲᱮ ᱠᱟᱛᱷᱟ ᱜᱮ ᱵᱟᱝ ᱠᱟᱱᱟ᱾ ᱠᱤᱪᱷᱩ ᱡᱟᱭᱜᱟ ᱨᱮ ᱜᱚᱬᱮᱥ ᱯᱩᱡᱟᱹ ᱦᱚᱸᱠᱚ ᱵᱚᱸᱜᱟᱜ ᱠᱟᱱ ᱜᱮᱭᱟ, ᱠᱤᱪᱷᱩ ᱡᱟᱭᱜᱟ ᱨᱮ ᱥᱚᱨᱚᱥᱚᱛᱤ ᱦᱚᱸᱠᱚ ᱵᱚᱸᱜᱟᱜ ᱠᱟᱱ ᱜᱮᱭᱟ᱾ ᱟᱵᱚ ᱫᱚᱵᱚ ᱢᱮᱱᱟ ᱥᱠᱩᱞ ᱨᱮᱠᱚ ᱵᱚᱸᱜᱟᱜ ᱠᱟᱱᱟ, ᱚᱱᱟ ᱛᱮᱜᱮ ᱱᱚᱰᱮ ᱠᱚ, ᱮᱲᱮ ᱠᱟᱛᱷᱟ ᱠᱟᱱᱟ ᱱᱚᱣᱟ ᱠᱚᱫᱚ᱾ ᱟᱨ ᱱᱩᱠᱩ ᱡᱟᱦᱟᱸ ᱠᱟᱹᱞᱩ, ᱱᱩᱠᱩ ᱫᱚ ᱥᱠᱩᱞ ᱚᱞᱚᱜ ᱠᱚᱫᱚ ᱠᱚ ᱵᱟᱝ ᱠᱟᱱᱟ, ᱱᱩᱠᱩ ᱫᱚ ᱚᱞᱚᱜ ᱫᱚᱠᱚ ᱵᱟᱹᱜᱤ ᱟᱠᱟᱫᱼᱟ, ᱱᱩᱠᱩ ᱫᱚᱠᱚ ᱮᱠᱫᱚᱢ ᱵᱷᱚᱝᱠᱚᱲ ᱠᱟᱱᱟ᱾ ᱡᱟᱦᱟᱸᱭ ᱵᱤᱥᱠᱚᱨᱢᱟ ᱠᱚ ᱵᱚᱸᱜᱟᱭᱮᱫᱼᱟ, ᱱᱩᱠᱩ ᱫᱚ ᱮᱠᱫᱚᱢ ᱵᱷᱚᱝᱠᱚᱲ ᱠᱟᱱᱟ ᱠᱚ, ᱠᱟᱹᱞᱩ ᱵᱷᱩᱜᱚ ᱡᱚᱢ ᱠᱟᱱᱟ ᱠᱚ᱾ ᱟᱨ ᱠᱚ ᱞᱟᱹᱭᱮᱫᱼᱟ, ᱵᱟᱝᱟ ᱥᱠᱩᱞ ᱞᱮ ᱪᱮᱫ ᱟᱠᱟᱫ᱾ ᱟᱫᱚ ᱟᱞᱮ ᱫᱚ ᱚᱠᱟ ᱨᱮᱞᱮ ᱚᱞ ᱟᱠᱟᱫ? ᱟᱞᱮ ᱫᱚ ᱦᱟᱱᱟ ᱵᱩᱱᱩ ᱵᱷᱩᱜᱟᱹᱜ ᱨᱮᱞᱮ ᱚᱞ ᱟᱠᱟᱫ? ᱟᱞᱮ ᱫᱚ ᱵᱟᱞᱮ ᱚᱞ ᱟᱠᱟᱫ᱾ ᱦᱮᱸ? ᱪᱮ ᱟᱨ ᱟᱵᱚᱨᱮᱱ ᱡᱟᱦᱟᱸᱭ ᱠᱚᱠᱚ ᱨᱤᱴᱟᱭᱟᱨᱰ ᱟᱠᱟᱱᱟ, ᱩᱱᱤ ᱪᱳᱭᱛᱚᱱ ᱯᱨᱚᱥᱟᱫᱽ ᱢᱟᱹᱡᱷᱤ ᱠᱚ ᱪᱮ ᱟᱨ ᱪᱤᱞᱤ ᱠᱚ ᱛᱟᱵᱚ, ᱱᱩᱠᱩ ᱫᱚ ᱵᱟᱠᱚ ᱚᱞ ᱟᱠᱟᱫ? ᱪᱮ ᱚᱠᱟ ᱨᱮᱠᱚ ᱚᱞ ᱞᱟᱜᱼᱟ ᱱᱩᱠᱩ ᱫᱚ? ᱥᱠᱩᱞ ᱨᱮᱜᱮ ᱠᱚ ᱚᱞ ᱞᱟᱜᱼᱟ᱾ ᱟᱨ ᱱᱩᱠᱩ ᱢᱟᱛᱚ ᱵᱟᱠᱚ ᱵᱚᱸᱜᱟᱭᱮᱫᱼᱟ ᱚᱱᱟ ᱢᱟ᱾ ᱪᱮᱠᱟᱛᱮ ᱱᱩᱠᱩ ᱫᱚ ᱚᱞ ᱠᱟᱛᱮ ᱠᱚ ᱵᱟᱲᱟᱭ ᱟᱠᱟᱫᱼᱟ ᱡᱤᱱᱤᱥ ᱫᱚ ᱪᱮᱫ ᱠᱟᱱᱟ ᱢᱮᱱᱛᱮ? ᱚᱠᱚᱭ ᱵᱟᱠᱚ ᱵᱟᱲᱟᱭ ᱟᱠᱟᱫ? ᱱᱩᱠᱩ ᱠᱟᱹᱞᱩ ᱫᱚᱨᱠᱷᱚᱸᱰᱤᱭᱟᱹ ᱯᱟᱴᱷᱚᱠ ᱜᱮ᱾ ᱢᱮᱴᱨᱤᱠ ᱯᱷᱮᱞ, ᱪᱮᱫ ᱮᱢ ᱪᱤᱠᱟᱹᱭᱟ? ᱫᱮᱞᱟ ᱚᱱᱟ ᱴᱚᱞᱟ ᱨᱮᱵᱚ ᱵᱤᱥᱥᱚᱠᱚᱨᱢᱟ ᱵᱚ ᱵᱚᱸᱜᱟ ᱞᱮᱜᱮ᱾ ᱦᱮᱸ? ᱚᱱᱮ ᱡᱮ ᱵᱚ ᱵᱚᱸᱜᱟ ᱠᱮᱫ ᱫᱚ ᱢᱤᱫᱴᱮᱡ ᱛᱟᱞᱟ ᱠᱩᱞᱦᱤ ᱨᱮ, ᱢᱤᱫᱴᱮᱡ ᱥᱟᱹᱨᱤ ᱠᱟᱛᱷᱟᱧ ᱞᱟᱹᱭ ᱟᱯᱮ ᱠᱟᱱᱟ ᱦᱟᱸᱜ, ᱦᱮᱸ? ᱟᱫᱚ ᱦᱳᱭ, ᱵᱟᱝᱟ, ᱦᱮᱡ ᱮᱱ ᱠᱚ ᱵᱟᱠᱚ ᱦᱮᱡ ᱮᱱ, ᱟᱸᱡᱚᱢ ᱠᱟᱜ ᱯᱮ ᱟᱯᱮ ᱦᱟᱸᱜ᱾ ᱚᱱᱮ ᱡᱮ ᱵᱚ ᱵᱚᱸᱜᱟ ᱠᱮᱫ ᱫᱚ, ᱚᱱᱮ ᱵᱚᱸᱜᱟ ᱚᱠᱛᱚ ᱨᱮᱫᱚ ᱪᱮᱫ ᱠᱚ ᱛᱟᱦᱮᱱᱟ? ᱱᱤᱝᱠᱟᱹᱱ ᱜᱤᱫᱽᱨᱟᱹ ᱠᱚᱦᱚᱸ ᱠᱚ ᱛᱟᱦᱮᱱᱟ, ᱱᱚᱜᱼᱚ ᱱᱚᱝᱠᱟᱱ ᱦᱟᱲᱟᱢ ᱦᱚᱲ ᱠᱚᱦᱚᱸ ᱠᱚ ᱛᱟᱦᱮᱱᱟ᱾ ᱡᱚᱛᱚ ᱦᱚᱲ ᱠᱚ ᱵᱚᱸᱜᱟᱜ ᱠᱟᱱᱟ, ᱢᱟᱱᱮ ᱢᱟᱭᱤᱠ ᱵᱟᱡᱟᱜ ᱠᱟᱱᱟ, ᱟᱸᱡᱚᱢᱟ᱾ ᱡᱚᱠᱷᱚᱱ ᱩᱱᱤ ᱚᱱᱟ ᱵᱷᱩᱜᱚ ᱡᱚᱢ ᱠᱟᱨᱮ ᱩᱱᱤ ᱢᱟᱠᱚ ᱜᱚᱲᱚᱢ ᱦᱟᱲᱟᱢᱟᱭᱟ, ᱛᱟᱭᱚᱢ ᱫᱚᱠᱚ ᱡᱚᱫ ᱵᱟᱲᱟ ᱟᱭᱟ ᱩᱱᱠᱩ ᱜᱤᱫᱽᱨᱟᱹ ᱦᱚᱸ, ᱩᱱᱤ ᱢᱟᱭ ᱧᱮᱞ ᱟᱠᱟᱫ ᱠᱚᱣᱟ᱾ ᱩᱱᱤ ᱡᱚ 10-15 ᱵᱚᱨᱥᱚ ᱵᱚᱸᱜᱟᱭᱮᱱ ᱛᱟᱭᱚᱢ ᱠᱚᱱᱴᱤᱱᱤᱭᱩ, ᱱᱩᱭ ᱡᱟᱦᱟᱸ ᱯᱩᱨᱩᱫᱷᱩᱞ ᱡᱟᱹᱲᱤ ᱵᱚᱦᱚᱜ ᱦᱟᱲᱟᱢ ᱠᱚᱫᱚ, ᱱᱩᱠᱩ ᱫᱚᱠᱚ ᱵᱚᱸᱜᱟᱜ ᱜᱮᱭᱟ᱾ ᱩᱱᱤ 10 ᱵᱚᱨᱥᱚ ᱯᱚᱨᱮ ᱫᱚ ᱛᱤᱱᱟᱹᱜ ᱦᱩᱭᱩᱜᱼᱟ? ᱱᱤᱛᱚᱜ ᱜᱮ 10 ᱵᱚᱨᱥᱚ ᱦᱩᱭ ᱟᱠᱟᱱᱟ, 10 ᱵᱚᱨᱥᱚ ᱯᱚᱨᱮ ᱛᱤᱱᱟᱹᱜ ᱦᱩᱭᱩᱜᱼᱟ? 20 ᱵᱚᱨᱥᱚ᱾ ᱩᱱ ᱡᱚᱦᱚᱜ ᱫᱚ ᱯᱩᱨᱟᱹ ᱨᱟᱛᱟ ᱡᱩᱣᱟᱹᱱ ᱠᱚᱜᱼᱟ, ᱦᱚᱲᱢᱚ ᱨᱮ ᱯᱩᱨᱟᱹ ᱫᱟᱲᱮ ᱜᱮ, ᱢᱟᱭᱟᱝ ᱜᱮ ᱛᱟᱭ ᱦᱮᱰᱮᱡᱚᱜᱼᱟ᱾ ᱩᱱ ᱡᱚᱦᱚᱜ ᱡᱚᱠᱷᱚᱱᱮ ᱵᱚᱸᱜᱟᱜᱼᱟ, ᱟᱫᱚ ᱟᱞᱮ ᱞᱮᱠᱟᱱ ᱠᱚ ᱞᱟᱹᱭᱟ, "ᱟᱯᱮ ᱪᱮᱫ ᱯᱮ ᱵᱚᱸᱜᱟᱜ ᱠᱟᱱᱟ? ᱱᱚᱣᱟ ᱢᱟ ᱟᱵᱚᱣᱟᱜ ᱢᱟ ᱵᱟᱝ ᱠᱟᱱ ᱫᱚ᱾" "ᱵᱟᱝᱟ, ᱟᱞᱮ ᱢᱟ ᱥᱮᱫᱟᱭ ᱠᱷᱚᱱ᱾" "ᱛᱤᱥ ᱠᱷᱚᱱ ᱯᱮ ᱵᱚᱸᱜᱟᱜ ᱠᱟᱱᱛᱮ?" "ᱵᱟᱝ, ᱟᱞᱮ ᱫᱚ ᱥᱮᱫᱟᱭ ᱠᱷᱚᱱ ᱜᱮᱞᱮ ᱵᱚᱸᱜᱟᱜ ᱠᱟᱱᱟ᱾" ᱢᱮᱱᱟᱭ, "ᱛᱤᱥ ᱥᱮᱫᱟᱭ?" "ᱵᱟ, ᱤᱧ ᱜᱚᱲᱚᱢ ᱦᱟᱲᱟᱢ ᱠᱚᱨᱮ ᱠᱷᱚᱱᱤᱧ ᱧᱮᱞ ᱟᱠᱟᱫ ᱠᱚᱣᱟ, ᱩᱱᱠᱩ ᱡᱟᱹᱠᱛᱩ ᱦᱟᱲᱟᱢ, ᱵᱷᱩᱠᱛᱩ ᱦᱟᱲᱟᱢ ᱠᱚ, ᱩᱱᱠᱩ ᱠᱚ ᱵᱚᱸᱜᱟᱭᱟ, ᱚᱸᱰᱮ ᱫᱩᱲᱩᱵ ᱠᱟᱛᱮ ᱞᱮ ᱵᱚᱸᱜᱟ ᱟᱠᱟᱫᱼᱟ ᱞᱮ᱾ ᱩᱱᱠᱩ ᱠᱚᱨᱮ ᱠᱷᱚᱱᱤᱧ ᱧᱮᱞ ᱟᱠᱟᱫᱼᱟ᱾ ᱟᱢ ᱫᱚ ᱩᱱᱠᱩ ᱵᱷᱩᱠᱛᱩ ᱦᱟᱲᱟᱢ, ᱡᱟᱹᱠᱛᱩ ᱦᱟᱲᱟᱢ ᱠᱚᱫᱚᱢ ᱧᱮᱞ ᱟᱠᱟᱫ ᱠᱚᱣᱟ?" "ᱟᱨ ᱵᱟᱹᱧ ᱧᱮᱞ ᱟᱠᱟᱫ ᱠᱚᱣᱟ, ᱛᱟᱭᱚᱢᱤᱧ ᱛᱷᱤᱨᱚᱜᱼᱟ᱾" ᱩᱱ ᱡᱚᱦᱚᱜ ᱜᱮ ᱩᱱᱤ ᱠᱚᱲᱟᱢ ᱪᱮᱴᱟᱜ ᱠᱟᱛᱮ ᱢᱮᱱᱟ, "ᱟᱞᱮ ᱫᱚ ᱥᱮᱫᱟᱭ ᱠᱷᱚᱱ ᱵᱤᱥᱥᱚᱠᱚᱨᱢᱟ ᱞᱮ ᱵᱚᱸᱜᱟᱜᱼᱟ᱾" ᱟᱨ ᱚᱸᱰᱮ ᱠᱷᱚᱱ ᱜᱮ ᱮᱦᱚᱵ ᱮᱱᱟ ᱛᱟᱭᱚᱢ ᱫᱚ ᱥᱮᱫᱟᱭ ᱠᱷᱚᱱ ᱢᱮᱱᱛᱮ᱾ ᱛᱮᱦᱮᱧ ᱱᱚᱣᱟ ᱠᱟᱛᱷᱟ ᱠᱚ ᱪᱟᱨᱪᱟᱜ ᱠᱟᱱᱟ ᱢᱮᱱᱛᱮ ᱥᱳᱥᱟᱞ ᱢᱤᱰᱤᱭᱟ ᱨᱮ, ᱟᱨ ᱱᱚᱜᱼᱚᱭ ᱱᱚᱝᱠᱟ ᱴᱚᱞᱟ ᱴᱚᱞᱟ ᱞᱮ ᱫᱟᱬᱟᱱ ᱠᱟᱱᱟ ᱢᱮᱱᱛᱮ ᱟᱹᱰᱤ ᱦᱚᱲ ᱠᱚ ᱢᱮᱛᱟᱞᱮ ᱠᱟᱱᱟ, "ᱡᱟᱦᱳ ᱵᱮᱥᱟᱜ ᱯᱮ ᱠᱟᱹᱢᱤ ᱠᱟᱱᱟ᱾" ᱡᱟᱦᱟᱸ ᱨᱤᱫᱤᱢ ᱛᱮᱠᱚ ᱪᱟᱞᱟᱜ ᱠᱟᱱ ᱛᱟᱦᱮᱸᱫ ᱥᱟᱱᱛᱟᱲ, ᱚᱸᱰᱮ ᱵᱨᱮᱠ ᱞᱟᱜᱟᱣ ᱮᱱᱟ᱾ ᱡᱟᱦᱟᱸ ᱥᱯᱤᱰ ᱛᱮᱠᱚ ᱪᱟᱞᱟᱜ ᱠᱟᱱ ᱛᱟᱦᱮᱸᱫ, ᱢᱟᱱᱮ ᱡᱟᱦᱟᱸ 60 ᱥᱯᱤᱰ ᱛᱮᱠᱚ ᱪᱟᱞᱟᱜ ᱠᱟᱱ ᱛᱟᱦᱮᱸᱫ, ᱱᱤᱛᱚᱜ ᱫᱚ ᱚᱱᱟ ᱫᱚ 20 10 ᱛᱮ ᱥᱮᱴᱮᱨ ᱟᱠᱟᱱᱟ᱾ ᱦᱚᱢᱯᱥ ᱡᱚ ᱯᱮ ᱵᱮᱱᱟᱣ ᱠᱮᱫ ᱫᱚ, ᱚᱸᱰᱮ ᱠᱟᱹᱴᱤᱡ ᱠᱚ ᱠᱞᱚᱪ ᱠᱚ ᱥᱟᱵ ᱠᱟᱛᱮ ᱵᱨᱮᱠ ᱠᱚ ᱞᱟᱜᱟᱣ ᱠᱮᱜᱼᱟ᱾ ᱚᱱᱟ ᱠᱷᱟᱹᱛᱤᱨ ᱛᱮ ᱠᱤᱧᱡᱷᱤᱨ ᱨᱮᱫᱚ, ᱢᱟᱱᱮ ᱜᱚᱨᱚᱵᱽ ᱫᱚ ᱵᱟᱹᱧ ᱢᱮᱱᱮᱜᱼᱟ, ᱡᱟᱦᱟᱸ ᱨᱮ ᱫᱷᱚᱵᱟᱰᱤ, ᱥᱤᱨᱯᱩᱨ ᱠᱚᱨᱮ ᱞᱚᱠᱠᱷᱤ ᱯᱩᱡᱟ, ᱢᱟᱱᱮ ᱪᱮᱫ ᱠᱚ ᱵᱤᱥᱥᱚᱠᱚᱨᱢᱟ ᱠᱚ ᱦᱩᱭᱩᱜ ᱠᱟᱱ ᱛᱟᱦᱮᱸᱫ, ᱡᱚᱛᱚ ᱵᱚᱱᱫ᱾ ᱱᱩᱠᱤᱱ ᱵᱟᱹᱵᱩ ᱛᱟᱹᱠᱤᱱ ᱢᱮᱱᱟᱜ ᱠᱤᱱᱟ, ᱟᱠᱚ ᱴᱚᱞᱟ ᱨᱮᱜᱮ ᱯᱨᱚᱛᱷᱚᱢ ᱨᱮ ᱫᱩᱲᱩᱵ ᱞᱮᱱ ᱛᱟᱦᱮᱸᱫ ᱜᱩᱨᱵᱟᱹ ᱴᱟᱸᱜᱚᱨ ᱨᱮ᱾ ᱟᱠᱚ ᱴᱚᱞᱟ ᱠᱚᱨᱮ ᱞᱚᱠᱠᱷᱤ ᱠᱚ ᱵᱚᱸᱜᱟᱭᱮᱫ ᱛᱟᱦᱮᱸᱫ, ᱵᱚᱱᱫ᱾ ᱵᱟᱢ ᱪᱟᱨᱪᱟ ᱟᱠᱟᱫ ᱵᱷᱳᱨ ᱫᱚ ᱚᱱᱟ ᱴᱷᱤᱠ ᱮᱜ ᱟᱹᱧ ᱪᱮ ᱵᱷᱩᱞᱮᱜ ᱟᱹᱧ ᱢᱟ ᱵᱟᱢ ᱴᱷᱤᱠᱟᱹ ᱫᱟᱲᱮᱭᱟᱜᱼᱟ ᱪᱮ᱾ ᱱᱚᱜᱼᱚ ᱱᱚᱣᱟ ᱟᱫᱚ ᱟᱹᱰᱤ ᱦᱚᱲ ᱠᱚ ᱠᱩᱞᱤ ᱜᱮᱭᱟ, "ᱮᱱᱛᱮ ᱜᱚᱢᱠᱮ, ᱟᱹᱵᱤᱱ ᱢᱟ ᱫᱤᱱ ᱵᱤᱱ ᱪᱟᱨᱪᱟ ᱠᱟᱱᱟ, ᱟᱫᱚ ᱪᱮᱫ ᱠᱚ ᱨᱮᱡᱟᱞᱴ ᱫᱚ ᱯᱮ ᱧᱟᱢᱮᱜᱼᱟ?" ᱨᱮᱡᱟᱞᱴ ᱫᱚ ᱵᱟᱭ ᱧᱮᱞ ᱧᱟᱢᱚᱜᱼᱟ᱾ ᱨᱮᱡᱟᱞᱴ ᱫᱚ ᱟᱡ ᱟᱡ ᱛᱮ ᱵᱟᱹᱭ ᱵᱟᱹᱭ ᱛᱮ ᱪᱟᱵᱟᱜᱼᱟ᱾ ᱵᱩᱡᱷᱟᱹᱣ ᱠᱮᱜᱼᱟ ᱯᱮ? ᱟᱨ ᱡᱩᱫᱤ ᱨᱮᱡᱟᱞᱴ ᱤᱧ ᱞᱟᱹᱭ ᱟᱯᱮᱭᱟ, ᱠᱤᱧᱡᱷᱤᱨ ᱨᱮᱫᱚ ᱱᱚᱜᱼᱚᱭ ᱱᱮᱥᱟᱜ ᱡᱟᱦᱟᱸ ᱨᱮᱡᱟᱞᱴ ᱞᱮ ᱧᱮᱞ ᱠᱮᱜᱼᱟ, ᱡᱚᱛᱚ ᱜᱮ ᱢᱩᱞᱩᱜ 5 ᱢᱟᱦᱟ ᱠᱚ ᱵᱟᱦᱟ ᱟᱠᱟᱱᱟ᱾ ᱵᱟᱦᱟ ᱫᱚ ᱡᱚᱛᱚ ᱜᱮ ᱢᱩᱞᱩᱜ 5 ᱢᱟᱦᱟ ᱠᱚ ᱵᱟᱦᱟ ᱟᱠᱟᱱᱟ᱾ ᱛᱤᱱᱟᱹᱜ ᱦᱚᱲ ᱵᱟᱠᱚ ᱵᱟᱦᱟ ᱞᱮᱱᱟ? 10 ᱜᱚᱴᱟᱝ ᱟᱹᱛᱩ ᱵᱟᱠᱚ ᱵᱟᱦᱟ ᱞᱮᱱᱟ᱾ ᱞᱮᱠᱷᱟ ᱟᱠᱟᱫ ᱠᱚᱣᱟᱞᱮ᱾ ᱦᱮᱸ? ᱦᱳᱭ᱾ ᱚᱱᱮ ᱡᱮ 10 ᱜᱚᱴᱟᱝ ᱵᱟᱠᱚ ᱵᱟᱦᱟ ᱞᱮᱱᱟ, ᱩᱱᱠᱩ ᱫᱚ ᱚᱠᱚᱭ? ᱪᱮᱛᱟᱱ ᱠᱤᱧᱡᱷᱤᱨ ᱨᱮᱱ᱾ ᱱᱚᱜᱼᱚ ᱱᱚᱣᱟ ᱜᱮ ᱨᱮᱡᱟᱞᱴ ᱫᱚ᱾ ᱦᱮᱸ? ᱦᱳᱭ᱾ ᱡᱮᱦᱮᱛᱩ ᱨᱮᱡᱟᱞᱴ ᱮᱱᱟ, ᱟᱨ 10, ᱚᱱᱟ ᱦᱚᱸ ᱱᱟᱜ ᱪᱟᱵᱟᱜᱼᱟ᱾ ᱪᱟᱵᱟᱜᱼᱟ᱾ ᱟᱵᱚ ᱵᱚ ᱪᱷᱩᱴᱟᱹᱣ ᱟᱠᱟᱱᱟ᱾ ᱟᱨ ᱡᱩᱫᱤ ᱟᱯᱮ ᱚᱱᱟ ᱯᱮ ᱞᱮᱡᱨᱟᱜᱼᱟ, ᱵᱟᱭ ᱜᱟᱱᱚᱜᱼᱟ᱾ ᱞᱮᱡᱨᱟ ᱠᱟᱹᱢᱤ ᱜᱮ ᱵᱟᱝ ᱠᱟᱱᱟ᱾ ᱞᱮᱡᱨᱟ ᱠᱟᱹᱢᱤ ᱜᱮ ᱵᱟᱝ ᱠᱟᱱᱟ᱾ ᱟᱨ ᱤᱧᱟᱹᱜ ᱠᱟᱛᱷᱟ ᱦᱚᱸ ᱵᱟᱝ ᱠᱟᱱᱟ, ᱦᱟᱯᱲᱟᱢ ᱠᱚᱣᱟᱜ ᱠᱟᱛᱷᱟ ᱟᱯᱮ ᱠᱚ ᱛᱟᱞᱟᱨᱤᱧ ᱫᱚᱦᱚᱭᱮᱫᱼᱟ, ᱜᱩᱨᱩ ᱜᱚᱢᱠᱮᱭᱟᱜ ᱠᱟᱛᱷᱟ ᱟᱯᱮ ᱠᱚ ᱛᱟᱞᱟᱨᱤᱧ ᱫᱚᱦᱚᱭᱮᱫᱼᱟ᱾ ᱡᱮᱦᱮᱛᱩ ᱚᱱᱟ ᱞᱟᱹᱞᱟᱹᱭ ᱠᱚ ᱚᱱᱛᱮ ᱠᱷᱚᱱ ᱵᱟᱠᱚ ᱦᱮᱡ ᱟᱠᱟᱱᱟ, ᱜᱩᱨᱩ ᱜᱚᱢᱠᱮ ᱦᱚᱸ ᱵᱟᱭ ᱥᱮᱴᱮᱨ ᱟᱠᱟᱱᱟ᱾ ᱵᱩᱡᱷᱟᱹᱣᱮᱫᱼᱟ ᱥᱮ ᱯᱮ? ᱛᱮᱦᱮᱧ ᱚᱱᱟᱛᱮ ᱟᱵᱚ ᱵᱚ ᱢᱮᱱᱮᱫᱼᱟ, ᱡᱚᱛᱚ ᱟᱹᱛᱩ ᱨᱮ ᱱᱚᱣᱟ ᱠᱟᱛᱷᱟ ᱵᱚ ᱞᱟᱹᱭ ᱟᱠᱚᱣᱟ, ᱟᱠᱚ ᱴᱷᱟᱹᱣᱠᱟᱹ ᱱᱤᱥᱴᱟᱹ ᱯᱩᱥᱴᱟᱹ ᱠᱚ ᱵᱩᱡᱷᱟᱹᱣ ᱢᱟ, ᱚᱠᱟᱨᱮ ᱵᱟᱠᱚ ᱵᱩᱡᱷᱟᱹᱣ ᱠᱷᱟᱱ ᱫᱚ ᱠᱩᱠᱞᱤ ᱛᱟᱭᱚᱢ ᱛᱮᱵᱚ ᱫᱚᱦᱚᱭᱟ᱾ ᱱᱚᱣᱟ ᱦᱩᱭᱱᱟ ᱠᱟᱛᱷᱟ ᱞᱮᱡᱨᱟ᱾ ᱟᱨ ᱛᱮᱦᱮᱧ ᱵᱚ ᱢᱮᱱᱟ, ᱟᱹᱰᱤ ᱦᱚᱲ ᱠᱚ ᱢᱤᱛᱟᱹᱧ ᱜᱮᱭᱟ, ᱢᱤᱫ ᱫᱷᱟᱣ ᱥᱩᱵᱨᱚᱛ ᱢᱮᱱᱛᱮ ᱢᱤᱫᱴᱮᱱ ᱤᱭᱩᱴᱩᱵᱟᱨ ᱢᱮᱱᱟᱭᱟ, ᱵᱟᱲᱟᱭ ᱜᱮᱭᱟ ᱯᱮ, ᱦᱟᱱᱟ ᱵᱟᱞᱮᱥᱚᱨ ᱨᱤᱱᱤᱡ᱾ ᱟᱫᱚ ᱢᱤᱛᱟᱹᱧ ᱠᱟᱱᱟ, "ᱜᱚᱢᱠᱮ, ᱩᱱᱟᱹᱜ ᱵᱤᱱ ᱫᱟᱬᱟᱱ ᱠᱟᱱᱟ, ᱩᱱᱟᱹᱜ ᱵᱤᱱ ᱞᱟᱹᱭ ᱟᱠᱚ ᱠᱟᱱᱟ, ᱟᱫᱚ ᱪᱮᱫᱟᱜ ᱵᱟᱠᱚ ᱢᱟᱱᱟᱣᱮᱫᱼᱟ?" ᱟᱫᱚᱧ ᱢᱮᱛᱟ ᱠᱚ ᱠᱟᱱᱟ, ᱵᱟᱝ ᱢᱟᱱᱟᱣ ᱨᱮᱭᱟᱜ ᱦᱚᱸ ᱟᱹᱰᱤᱜᱟᱱ ᱠᱟᱨᱚᱱ ᱢᱮᱱᱟᱜᱼᱟ, ᱢᱤᱫᱴᱮᱡ ᱫᱚ ᱵᱟᱝ, ᱟᱹᱰᱤᱜᱟᱱ ᱠᱟᱨᱚᱱ ᱢᱮᱱᱟᱜᱼᱟ᱾ ᱢᱤᱫᱴᱮᱡ ᱠᱟᱨᱚᱱ ᱫᱚ ᱦᱩᱭᱩᱜ ᱠᱟᱱᱟ, ᱩᱱᱠᱩ ᱵᱟᱠᱚ ᱵᱟᱰᱟᱭ ᱫᱟᱲᱮ ᱟᱠᱟᱫᱼᱟ, ᱯᱩᱥᱴᱟᱹ ᱱᱤᱥᱴᱟᱹ ᱵᱟᱠᱚ ᱵᱟᱰᱟᱭ ᱫᱟᱲᱮ ᱟᱠᱟᱫ ᱛᱮᱦᱮᱧ ᱜᱮ᱾ ᱟᱨ ᱫᱚᱥᱟᱨ ᱠᱟᱨᱚᱱ ᱫᱚ, ᱡᱟᱦᱟᱸᱭ ᱠᱚᱦᱚᱸ ᱠᱚ ᱵᱟᱰᱟᱭ ᱟᱠᱟᱫᱼᱟ, ᱩᱱᱠᱩ ᱠᱚ ᱯᱮᱭᱟ ᱠᱟᱨᱚᱱ ᱠᱷᱟᱹᱛᱤᱨ ᱵᱟᱠᱚ ᱫᱟᱲᱮᱭᱟᱜ ᱠᱟᱱᱟ᱾ ᱢᱤᱫᱴᱮᱡ ᱫᱚ ᱞᱮᱡᱽᱨᱟ ᱟᱨ ᱞᱟᱡᱟᱣ, ᱵᱚᱛᱚᱨ᱾ ᱪᱮᱫ ᱤᱧ ᱢᱮᱱ ᱠᱮᱜᱼᱟ? ᱵᱚᱛᱚᱨ, ᱞᱟᱡᱟᱣ, ᱞᱮᱡᱽᱨᱟ, ᱞᱟᱵᱟᱲ᱾ ᱱᱚᱜᱼᱚ ᱱᱚᱣᱟ ᱯᱩᱱᱭᱟᱹ ᱠᱷᱟᱹᱛᱤᱨ ᱛᱮ ᱵᱟᱠᱚ ᱢᱟᱱᱟᱣ ᱫᱟᱲᱮᱭᱟᱜ ᱠᱟᱱᱟ᱾ ᱪᱟᱵᱟ ᱤᱫᱤ ᱠᱮᱜ ᱤᱧ ᱱᱟᱦᱟᱜ᱾ ᱵᱚᱛᱚᱨ ᱫᱚ ᱚᱠᱟ ᱠᱚ ᱢᱮᱛᱟᱜᱼᱟ, ᱱᱚᱜᱼᱚ ᱱᱟ ᱱᱟᱦᱟᱜ ᱵᱟᱰᱟᱭ ᱠᱟᱜ ᱯᱮ᱾ ᱵᱚᱛᱚᱨ ᱢᱤᱢᱤᱫᱴᱟᱝ ᱛᱤᱧ ᱞᱟᱹᱭ ᱧᱚᱜ ᱟᱯᱮ ᱨᱮᱜᱮ᱾ ᱵᱚᱛᱚᱨ ᱫᱚ ᱚᱠᱟ ᱠᱚ ᱢᱮᱛᱟᱜᱼᱟ? ᱚᱱᱮ ᱡᱮ ᱩᱱᱫᱤᱱ ᱠᱷᱚᱱ ᱱᱟᱦᱟᱜ ᱠᱟᱹᱞᱤ ᱯᱩᱡᱟᱹ ᱨᱮᱵᱚ ᱥᱚᱦᱨᱟᱭ ᱦᱮᱡ ᱟᱠᱟᱱ ᱫᱚ, ᱮᱭᱟ ᱵᱚ ᱵᱚᱫᱚᱞᱚᱜ ᱠᱷᱟᱱ ᱯᱟᱪᱷᱮ ᱪᱮᱫ ᱠᱚᱵᱚ ᱪᱮᱠᱟᱜᱼᱟ? ᱱᱚᱜᱼᱚ ᱱᱚᱣᱟ ᱫᱚᱠᱚ ᱢᱮᱛᱟᱜᱼᱟ ᱵᱚᱛᱚᱨ᱾ ᱟᱨ ᱚᱠᱚᱭ ᱠᱚᱪᱚ ᱢᱟᱨᱟᱝ ᱢᱟᱨᱟᱝ ᱚᱯᱷᱤᱥᱚᱨ ᱠᱚᱠᱚ ᱪᱟᱹᱠᱨᱤ ᱟᱠᱟᱫᱼᱟ ᱦᱟᱱᱟ ᱵᱷᱩᱵᱽᱱᱮᱥᱚᱨ, ᱫᱤᱞᱞᱤ ᱠᱚᱨᱮ᱾ ᱭᱟ, ᱩᱱᱠᱩ ᱛᱚ ᱩᱱᱟᱹᱜ ᱢᱟᱨᱟᱝ ᱢᱟᱨᱟᱝ ᱚᱯᱷᱤᱥᱚᱨ, ᱩᱱᱠᱩ ᱠᱚ ᱦᱮᱡ ᱞᱮᱱᱠᱷᱟᱱ ᱠᱚ ᱫᱷᱚᱢᱠᱟᱣ ᱵᱚᱱᱟ᱾ ᱩᱱᱠᱩ ᱫᱚ ᱵᱚᱛᱚᱨ ᱟᱠᱚᱣᱟ, ᱵᱟᱵᱚ ᱞᱟᱹᱭ ᱨᱩᱣᱟᱹᱲ ᱫᱟᱲᱮᱭᱟᱠᱚᱣᱟ ᱱᱚᱣᱟ ᱠᱟᱛᱷᱟ᱾ ᱱᱚᱜᱼᱚ ᱱᱟ ᱫᱚᱠᱚ ᱢᱮᱛᱟᱜᱼᱟ ᱵᱚᱛᱚᱨ᱾ ᱟᱨ ᱞᱟᱡᱟᱣ ᱫᱚ ᱚᱠᱟ ᱯᱮ ᱢᱮᱛᱟᱜᱼᱟ ᱵᱟᱲᱟᱭᱟᱯᱮ? ᱱᱚᱣᱟ ᱥᱩᱨ ᱠᱚᱨᱮ ᱠᱩᱬᱵᱤ ᱠᱚ ᱢᱮᱱᱟᱜ ᱠᱚᱣᱟ, ᱮᱢᱟᱱ ᱪᱷᱟᱹᱛᱤᱠ ᱡᱟᱹᱛᱤ ᱠᱚ ᱢᱮᱱᱟᱜ ᱠᱚᱣᱟ, ᱩᱱᱠᱩ ᱠᱚ ᱥᱟᱞᱟᱜ ᱩᱱᱫᱤᱱ ᱯᱮ ᱠᱟᱹᱞᱤ ᱯᱩᱡᱟᱹ ᱨᱮᱯᱮ ᱢᱟᱱᱟᱣ ᱟᱹᱜᱩ ᱟᱠᱟᱫᱼᱟ᱾ ᱛᱮᱦᱮᱧ ᱯᱮ ᱵᱚᱫᱚᱞᱚᱜ ᱠᱷᱟᱱ ᱱᱟᱦᱟᱜ ᱞᱟᱡᱟᱜ ᱟᱯᱮ, ᱞᱟᱡᱟᱜ ᱟᱯᱮ᱾ ᱤᱠᱷᱟᱹᱱ ᱱᱟᱛᱮ ᱫᱚ ᱮᱴᱟᱜᱟᱜ ᱫᱚ ᱵᱟᱢ ᱞᱟᱡᱟᱜ ᱠᱟᱱᱟ ᱱᱟᱦᱟᱜ, ᱡᱚᱡᱚᱢ ᱦᱚᱸ ᱵᱟᱢ ᱞᱟᱡᱟᱜ ᱠᱟᱱᱟ, ᱧᱩᱧᱩ ᱦᱚᱸ ᱵᱟᱢ ᱞᱟᱡᱟᱜ ᱠᱟᱱᱟ, ᱢᱟᱨᱟᱝᱟᱜ ᱦᱚᱸ ᱱᱟᱜ ᱮᱢ ᱡᱚᱡᱚᱢ ᱠᱟᱱ ᱜᱮᱭᱟ ᱟᱨ ᱦᱩᱰᱤᱧᱟᱜ ᱦᱚᱸ ᱱᱟᱜ ᱮᱢ ᱧᱩᱧᱩ ᱠᱟᱱ ᱜᱮᱭᱟ, ᱚᱱᱛᱮ ᱫᱚ ᱱᱟᱦᱟᱜ ᱵᱟᱢ ᱞᱟᱡᱟᱜᱼᱟ᱾ ᱟᱨ ᱟᱯᱱᱟᱨᱟᱜ ᱫᱷᱚᱨᱚᱢ ᱠᱚᱠᱚᱭ ᱦᱚᱸ ᱱᱟᱦᱟᱜ ᱵᱟᱢ ᱞᱟᱡᱟᱜ ᱠᱟᱱᱟ ᱡᱮ ᱟᱞᱮ ᱟᱞᱟᱫᱟ ᱫᱷᱚᱨᱚᱢ ᱦᱚᱲ ᱠᱟᱱᱟᱞᱮ, ᱫᱟ ᱥᱟᱨᱱᱟ ᱫᱷᱚᱨᱚᱢ ᱮᱢᱟᱞᱮᱢ᱾ ᱤᱠᱷᱟᱹᱱ ᱱᱟᱦᱟᱜ ᱢᱟᱱᱟᱣ ᱡᱚᱦᱚᱜ ᱫᱚᱢ ᱞᱟᱡᱟᱜᱼᱟ᱾ ᱚᱱᱮ ᱡᱮ ᱢᱟᱜᱽ ᱯᱮ ᱵᱚᱸᱜᱟᱭᱮᱫ ᱫᱚ ᱚᱠᱚᱭ ᱠᱚ ᱜᱚᱲᱚ ᱟᱯᱮ ᱠᱟᱱᱛᱮ? ᱚᱱᱮ ᱡᱮ ᱵᱟᱦᱟ ᱯᱮ ᱵᱚᱸᱜᱟᱭᱮᱫ ᱫᱚ ᱚᱠᱚᱭ ᱠᱚ ᱜᱚᱲᱚ ᱟᱯᱮ ᱠᱟᱱᱛᱮ? ᱵᱟᱝᱟ ᱛᱚ᱾ ᱪᱮ ᱩᱱᱠᱩ ᱡᱟᱦᱟᱸ ᱪᱷᱟᱹᱛᱤᱠ ᱯᱟᱴᱷᱚᱠ ᱠᱚ ᱜᱚᱲᱚ ᱟᱯᱮ ᱠᱟᱱᱟ? ᱮᱱᱠᱷᱟᱱ ᱪᱮᱫᱟᱜ ᱮᱢ ᱞᱟᱡᱟᱜ ᱠᱟᱱᱟ? ᱟᱞᱮᱭᱟᱜ ᱥᱚᱦᱨᱟᱭ ᱠᱟᱱᱟ, ᱟᱞᱮ ᱫᱚ ᱠᱟᱹᱞᱤ ᱯᱩᱡᱟᱹ ᱫᱚ ᱵᱟᱝ ᱠᱟᱱᱟ᱾ ᱴᱟᱴᱠᱟ ᱜᱮ ᱢᱮᱛᱟᱭ ᱢᱮ, ᱟᱞᱮᱭᱟᱜ ᱫᱚ ᱥᱚᱦᱨᱟᱭ ᱠᱟᱱᱟ, ᱟᱞᱮ ᱥᱚᱦᱨᱟᱭ ᱨᱮ ᱥᱤᱢ, ᱥᱩᱠᱨᱤ, ᱰᱟᱹᱝᱨᱤ, ᱢᱮᱨᱚᱢ, ᱵᱷᱤᱰᱤ, ᱡᱚᱛᱚ ᱞᱮ ᱵᱚᱸᱜᱟ ᱠᱚᱣᱟ᱾ ᱦᱮᱸ? ᱪᱟᱵᱟᱭᱮᱱᱟ, ᱢᱤᱫ ᱫᱷᱟᱣ ᱨᱮᱜᱮ ᱩᱱᱤ ᱵᱚᱱᱫᱚᱜᱼᱟᱭ᱾ ᱟᱵᱚ ᱚᱱᱟ ᱵᱟᱲᱟᱭ ᱫᱚᱨᱠᱟᱨᱟ, ᱩᱱᱠᱩ ᱪᱮᱫ ᱵᱚ ᱞᱟᱹᱭ ᱨᱩᱣᱟᱹᱲ ᱟᱠᱚᱣᱟ᱾ ᱵᱟᱨᱭᱟᱧ ᱞᱟᱹᱭᱟᱫ ᱯᱮᱭᱟ, ᱞᱟᱡᱟᱣ ᱟᱨ ᱵᱚᱛᱚᱨ᱾ ᱱᱤᱛᱚᱜ ᱫᱚᱵᱚ ᱦᱤᱡᱩᱜᱼᱟ ᱞᱮᱡᱽᱨᱟ᱾ ᱞᱮᱡᱽᱨᱟ ᱫᱚ ᱱᱚᱜᱼᱚᱭ ᱱᱩᱱᱟᱹᱜ ᱠᱟᱛᱷᱟ ᱵᱟᱲᱟᱭ ᱠᱮᱫ ᱛᱟᱭᱚᱢ ᱦᱚᱸ ᱟᱨᱦᱚᱸ ᱠᱤᱪᱷᱩ ᱦᱚᱲ ᱠᱚ ᱛᱟᱦᱮᱱ ᱜᱮᱭᱟ, "ᱟᱨ ᱥᱮᱫᱟᱭ ᱠᱷᱚᱱ ᱜᱟᱱ ᱟᱹᱜᱩ ᱟᱠᱟᱱᱟ, ᱱᱤᱛᱚᱜ ᱪᱮᱫ ᱵᱟᱭ ᱜᱟᱱᱚᱜᱼᱟ?" ᱱᱚᱣᱟ ᱫᱚ ᱞᱮᱡᱽᱨᱟ ᱠᱚ ᱢᱮᱛᱟᱜᱼᱟ᱾ ᱱᱚᱣᱟ ᱫᱚ ᱥᱮᱬᱟ ᱞᱮᱡᱽᱨᱟ ᱠᱚ ᱢᱮᱛᱟᱜᱼᱟ᱾ ᱦᱮᱸ, ᱱᱩᱱᱟᱹᱜ ᱠᱟᱛᱷᱟ ᱵᱟᱲᱟᱭ ᱠᱮᱫ ᱛᱟᱭᱚᱢ ᱦᱚᱸ, ᱭᱟ, ᱱᱟᱛᱮ ᱱᱟᱦᱟᱜ ᱫᱷᱚᱨᱚᱢ ᱠᱳᱰᱮᱢ ᱯᱩᱪᱩᱡᱮᱫ ᱫᱚ, ᱱᱟᱛᱮ ᱱᱟᱦᱟᱜ ᱟᱢᱟᱜ ᱟᱹᱨᱤᱪᱟᱹᱞᱤ ᱪᱮ ᱞᱟᱭᱼᱞᱟᱠᱪᱟᱨ ᱛᱟᱢ ᱢᱟᱞᱚᱴᱚᱜ ᱞᱟᱹᱜᱤᱫ ᱫᱚ ᱚᱱᱛᱮ ᱫᱚ ᱵᱟᱢ ᱠᱚᱭᱚᱜᱮᱜᱼᱟ ᱱᱟᱦᱟᱜ᱾ ᱞᱮᱡᱽᱨᱟ ᱛᱮᱜᱮ ᱱᱟᱦᱟᱜ ᱮᱢ ᱫᱟᱲᱮᱜ ᱠᱟᱱᱟ᱾ ᱠᱟᱛᱷᱟ ᱯᱮ ᱵᱩᱡᱷᱟᱹᱣ ᱠᱮᱜᱼᱟ? ᱱᱩᱠᱩ ᱫᱚ ᱞᱮᱡᱽᱨᱟ᱾ ᱟᱨ ᱞᱟᱵᱟᱲ ᱫᱚ ᱚᱠᱚᱭ ᱠᱚ ᱢᱮᱛᱟ ᱠᱚᱣᱟ ᱵᱟᱲᱟᱭᱟᱯᱮ? ᱡᱟᱦᱟᱸᱭ ᱵᱟᱲᱟᱭ ᱠᱟᱛᱮ ᱦᱚᱸ, ᱚᱞ ᱯᱟᱲᱦᱟᱣ ᱦᱚᱲ, ᱨᱚᱵᱤᱵᱟᱨ ᱠᱮ ᱨᱚᱵᱤᱵᱟᱨ ᱠᱚ ᱵᱟᱦᱟᱜᱼᱟ ᱟᱨ ᱨᱚᱵᱤᱵᱟᱨ ᱠᱮ ᱨᱚᱵᱤᱵᱟᱨ ᱠᱚ ᱥᱚᱦᱨᱟᱭᱚᱜᱼᱟ᱾ ᱱᱚᱣᱟ ᱫᱚ ᱞᱟᱵᱟᱲ, ᱢᱟᱱᱮ ᱧᱮᱞ ᱚᱪᱚᱜ, ᱧᱮᱞ ᱚᱪᱚᱜ ᱜᱮᱠᱚ ᱢᱮᱛᱟᱜᱼᱟ ᱞᱟᱵᱟᱲ ᱫᱷᱟᱨᱟ ᱢᱟᱛᱚ᱾ ᱦᱮᱸ, ᱴᱤᱵᱷᱤ ᱠᱚᱨᱮ, ᱢᱳᱵᱟᱭᱤᱞ ᱠᱚᱨᱮ ᱠᱚ ᱧᱮᱞ ᱞᱮᱭᱟ, ᱟᱹᱰᱤ ᱥᱟᱸᱜᱮ ᱞᱮ ᱦᱮᱡ ᱟᱠᱟᱱᱟ᱾ ᱵᱟᱡᱟᱨ ᱠᱚᱨᱮ ᱢᱮᱱᱟᱜ ᱠᱚᱣᱟ, ᱪᱟᱹᱠᱨᱤᱭᱟᱹ ᱠᱚ᱾ ᱦᱳᱭ, ᱦᱮᱸ, ᱮᱱᱠᱷᱟᱱ ᱱᱚᱜᱼᱚ ᱱᱚᱣᱟ ᱫᱚᱠᱚ ᱢᱮᱛᱟᱜᱼᱟ ᱞᱟᱵᱟᱲ᱾ ᱚᱠᱟ ᱛᱮᱦᱚᱸ ᱵᱟᱭ ᱪᱟᱞᱟᱣ ᱞᱮᱱᱟ, ᱱᱟ ᱦᱟᱱᱛᱮ ᱱᱟ ᱱᱟᱛᱮ ᱟᱵᱚᱣᱟᱜ ᱱᱮᱰᱟ ᱛᱮ, ᱨᱚᱵᱤᱵᱟᱨ ᱮᱱᱠᱷᱟᱱ ᱜᱮ ᱵᱷᱟᱹᱭ ᱥᱚᱦᱨᱟᱭ᱾ ᱮᱱᱠᱷᱟᱱ ᱥᱟᱱᱛᱟᱲ ᱡᱩᱢᱤᱫ ᱫᱟᱲᱮᱭᱟᱜᱼᱟ? ᱟᱨ ᱟᱵᱚ ᱵᱚ ᱜᱟᱞᱢᱟᱨᱟᱜ ᱠᱟᱱᱟ᱾ ᱟᱫᱚ ᱱᱚᱣᱟ ᱜᱮ ᱱᱚᱰᱮ ᱫᱚᱭ ᱞᱟᱹᱞᱟᱹᱭ ᱠᱟᱱᱟ, ᱡᱟᱦᱟᱸᱭ ᱜᱮ ᱟᱯᱮ ᱟᱹᱛᱩ ᱨᱤᱱ ᱦᱚᱸ ᱡᱟᱦᱟᱸᱭ ᱵᱷᱩᱵᱽᱱᱮᱥᱚᱨ ᱨᱮ ᱪᱟᱹᱠᱨᱤ ᱠᱟᱱᱟᱭ, ᱩᱱᱤ ᱞᱟᱹᱭᱟᱭ ᱯᱮ ᱡᱮ ᱵᱷᱩᱵᱽᱱᱮᱥᱚᱨ ᱨᱮ ᱚᱱᱟ ᱤᱭᱟᱹ ᱫᱚ ᱵᱟᱹᱜᱤ ᱯᱮ᱾ ᱟᱫᱚᱭ ᱢᱮᱱᱟ, "ᱪᱮᱫ ᱞᱮᱠᱟ ᱨᱮᱞᱮ ᱵᱟᱹᱜᱤᱭᱟ?" ᱭᱟ, ᱟᱢ ᱜᱮ ᱪᱟᱸᱫᱟ ᱟᱞᱚᱢ ᱮᱢᱟ, ᱟᱢ ᱜᱮ ᱟᱞᱚᱢ ᱪᱟᱞᱟᱜᱼᱟ, ᱵᱟᱹᱜᱤᱜᱼᱟ᱾ ᱚᱱᱠᱟ ᱡᱩᱫᱤ ᱡᱚᱛᱚ ᱦᱚᱲ ᱪᱟᱹᱠᱨᱤᱭᱟᱹ ᱠᱚ ᱢᱮᱱᱟ, "ᱤᱧ ᱱᱤᱭᱟᱹ ᱫᱷᱟᱣ ᱫᱚ ᱱᱚᱣᱟ ᱨᱚᱵᱤᱵᱟᱨ ᱥᱚᱦᱨᱟᱭ ᱨᱮᱫᱚ ᱪᱟᱸᱫᱟ ᱵᱟᱹᱧ ᱮᱢᱚᱜᱼᱟ ᱪᱮ ᱚᱸᱰᱮ ᱵᱟᱹᱧ ᱪᱟᱞᱟᱜᱼᱟ", ᱵᱟᱹᱜᱤᱜᱼᱟ ᱪᱮ ᱵᱟᱝ? ᱟᱡ ᱟᱡ ᱛᱮᱜᱮ ᱵᱟᱹᱜᱤᱜᱼᱟ᱾ ᱟᱢᱮᱢ ᱪᱮᱥᱴᱟ ᱠᱮᱫ ᱠᱷᱟᱱ ᱵᱟᱹᱜᱤᱜᱼᱟ᱾ ᱟᱨ ᱟᱢ ᱜᱮ ᱡᱩᱫᱤᱢ ᱜᱚᱲᱚᱣᱟᱭᱟ, ᱮᱱᱠᱷᱟᱱ ᱫᱚ ᱞᱟᱵᱟᱲ ᱠᱟᱹᱢᱤ ᱠᱟᱹᱢᱤ ᱠᱟᱱᱟ᱾ ᱟᱫᱚ ᱚᱱᱟᱛᱤᱧ ᱢᱮᱛᱟ ᱠᱚᱣᱟ, ᱚᱱᱟ ᱞᱟᱡᱟᱣ ᱫᱮᱭᱟᱭ ᱯᱮ, ᱵᱚᱛᱚᱨ ᱵᱷᱟᱸᱜᱚᱲ ᱯᱮ, ᱞᱮᱡᱽᱨᱟᱜ ᱵᱟᱹᱜᱤ ᱯᱮ, ᱞᱟᱵᱟᱲ ᱠᱟᱹᱢᱤ ᱦᱚᱨᱟ ᱠᱷᱚᱱ ᱥᱟᱦᱟᱜ ᱯᱮ, ᱥᱟᱱᱛᱟᱲ ᱡᱩᱢᱤᱫ ᱠᱟᱛᱮ ᱞᱟᱦᱟᱜ ᱯᱮ᱾ ᱛᱚᱵᱮ ᱮᱱᱟᱝ ᱱᱚᱜᱼᱚᱭ ᱡᱟᱦᱟᱸ ᱟᱠᱷᱲᱟ ᱨᱮᱵᱚ ᱪᱟᱨᱪᱟ ᱠᱟᱱ ᱫᱚ, ᱱᱚᱣᱟ ᱜᱮᱞᱮ ᱵᱤᱞᱤᱜᱼᱟ ᱟᱨ ᱢᱤᱫ ᱫᱤᱱ ᱟᱵᱚ ᱱᱚᱣᱟ ᱵᱚ ᱡᱚᱢ ᱫᱟᱲᱮᱭᱟᱜᱼᱟ, ᱟᱨ ᱵᱟᱝᱠᱷᱟᱱ ᱫᱚ ᱚᱯᱚᱢᱟᱱ ᱜᱮᱭᱟ᱾ ᱟᱫᱚ ᱢᱟ, ᱟᱫᱚ ᱱᱤᱛᱚᱜ ᱵᱚ ᱦᱤᱡᱩᱜᱼᱟ ᱚᱞᱪᱤᱠᱤ ᱠᱟᱛᱷᱟ᱾ ᱩᱱᱠᱤᱱ ᱨᱚᱢᱮᱥ ᱵᱟᱹᱵᱩ ᱛᱟᱹᱠᱤᱱ ᱮᱱᱟᱝ ᱠᱤᱱ ᱞᱟᱹᱭ ᱠᱮᱫ ᱜᱮᱭᱟ, ᱟᱨ ᱠᱟᱹᱴᱤᱡ ᱤᱧ ᱢᱮᱱᱟ, ᱚᱱᱟ ᱪᱮᱫ ᱞᱮᱠᱟᱨᱮ ᱠᱟᱨᱡᱚᱠᱟᱨᱤᱜᱼᱟ? ᱠᱟᱨᱡᱚᱠᱟᱨᱤ ᱢᱟᱱᱮ ᱪᱮᱫ ᱞᱮᱠᱟᱨᱮ ᱜᱮᱞᱮ ᱵᱤᱞᱤᱜᱼᱟ, ᱪᱮᱫ ᱞᱮᱠᱟᱨᱮ ᱠᱟᱹᱢᱤ ᱨᱮᱵᱚ ᱞᱟᱜᱟᱣᱟ? ᱨᱚᱲ ᱛᱮᱢᱟ ᱛᱚ ᱵᱟᱭ ᱦᱩᱭᱩᱜᱼᱟ, ᱵᱟᱠᱷᱟᱱ ᱫᱤᱱ ᱜᱮᱠᱚ ᱢᱮᱱᱟ ᱚᱞᱪᱤᱠᱤ ᱛᱮᱵᱚ ᱚᱞᱚᱜᱼᱟ, ᱚᱞᱚᱜᱼᱟ᱾ ᱚᱱᱠᱟᱛᱮ ᱜᱟᱱᱚᱜᱼᱟ? ᱟᱫᱚ ᱛᱮᱦᱮᱧ ᱱᱚᱣᱟᱧ ᱞᱟᱹᱭ ᱦᱚᱴᱚ ᱟᱯᱮ ᱠᱟᱱᱟ, ᱜᱟᱯᱟ ᱢᱮᱭᱟᱝ ᱵᱷᱤᱛᱨᱤ ᱨᱮᱜᱮ ᱫᱩᱲᱩᱵ ᱯᱮ᱾ ᱚᱠᱟ ᱨᱮᱯᱮ ᱫᱩᱲᱩᱵᱼᱟ? ᱱᱚᱝᱠᱟ ᱜᱮ ᱱᱚᱣᱟ ᱵᱟᱹᱨᱩ ᱵᱩᱴᱟᱹ ᱨᱮᱜᱮ ᱫᱩᱲᱩᱵ ᱯᱮ ᱟᱨ ᱞᱮᱠᱷᱟ ᱚᱰᱚᱠ ᱠᱚᱯᱮ᱾ ᱱᱚᱰᱮ ᱢᱚᱱᱮ ᱠᱚᱨᱚ 75 ᱚᱲᱟᱜ ᱢᱮᱱᱟᱜ ᱠᱚᱣᱟ, ᱪᱮ ᱛᱤᱱᱟᱹᱜ ᱪᱚᱯᱮ ᱞᱟᱹᱭ ᱠᱮᱜᱼᱟ ᱮᱱᱟᱝ ᱨᱤᱧ ᱵᱟᱲᱟᱭᱟ, 70 ᱚᱲᱟᱜ᱾ ᱦᱮᱸ? ᱦᱮᱸ? ᱤᱱᱟᱹᱜ ᱜᱟᱱ ᱜᱮ᱾ 70 ᱚᱲᱟᱜ ᱦᱚᱲ ᱫᱚ ᱮᱸᱜᱟᱛ ᱨᱮᱦᱚᱸ ᱟᱯᱟᱛ ᱨᱮᱦᱚᱸ ᱛᱟᱭ ᱜᱤᱫᱽᱨᱟᱹ ᱨᱮᱦᱚᱸ ᱱᱚᱰᱮ ᱫᱩᱲᱩᱵ ᱯᱮ᱾ ᱟᱨ ᱟᱯᱮ ᱜᱚᱰᱮᱛ ᱪᱮ ᱵᱟᱠᱷᱟᱱ ᱢᱟᱹᱡᱷᱤ ᱟᱱᱛᱮ ᱱᱩᱠᱩ ᱠᱚᱲᱟ ᱜᱤᱫᱽᱨᱟᱹ ᱵᱟᱪᱷᱟᱣ ᱠᱚᱯᱮ, ᱯᱮ ᱦᱚᱲ ᱫᱚ ᱚᱞᱚᱜ ᱦᱚᱲ ᱫᱚ ᱵᱟᱪᱷᱟᱣ ᱠᱚᱯᱮ᱾ ᱩᱱᱠᱩ ᱫᱚ ᱩᱲᱤᱭᱟ ᱛᱮᱠᱚ ᱚᱞ ᱠᱟᱜᱼᱟ, ᱦᱤᱱᱫᱤ ᱛᱮᱠᱚ ᱚᱞ ᱠᱟᱜᱼᱟ, ᱤᱝᱞᱤᱥ ᱛᱮᱠᱚ ᱚᱞ ᱠᱟᱜᱼᱟ᱾ ᱥᱟᱱᱛᱟᱲ ᱛᱮᱫᱚ ᱟᱞᱚ ᱠᱷᱟᱱ ᱟᱞᱚ ᱠᱚ ᱵᱟᱲᱟᱭ ᱠᱟᱜ ᱢᱟ᱾ ᱢᱟᱲᱟᱝ ᱵᱟᱪᱷᱟᱣ ᱠᱚᱯᱮ᱾ ᱫᱚᱥᱟᱨ, ᱚᱞ ᱦᱚᱪᱚ ᱠᱚᱯᱮ, ᱚᱠᱚᱭ ᱚᱲᱟᱜ ᱨᱮᱱ ᱜᱤᱫᱽᱨᱟᱹ ᱛᱤᱱᱟᱹᱜ ᱢᱮᱱᱟᱜ ᱠᱚᱣᱟ᱾ ᱡᱟᱦᱟᱸᱭ ᱜᱤᱫᱽᱨᱟᱹ ᱠᱚ ᱱᱚᱜᱼᱚ ᱱᱚᱝᱠᱟ ᱠᱟᱹᱴᱤᱡ ᱠᱟᱹᱴᱤᱡ ᱠᱷᱚᱱ ᱪᱚᱛᱩᱨᱛᱷᱚ, ᱯᱚᱧᱪᱚᱢ, ᱫᱚᱥᱚᱢ, ᱯᱞᱟᱥ 2, ᱯᱞᱟᱥ 3 ᱠᱚ ᱚᱞᱚᱜ ᱠᱟᱱᱟ, ᱚᱞ ᱚᱰᱚᱠ ᱠᱚᱯᱮ᱾ ᱡᱟᱦᱟᱸᱭ ᱠᱚᱠᱚ ᱚᱞᱚᱜ ᱠᱟᱱᱟ, ᱱᱚᱝᱠᱟ ᱦᱟᱲᱟᱢ ᱠᱚᱫᱚ ᱵᱟᱹᱧ ᱢᱮᱛᱟ ᱠᱚᱣᱟ ᱚᱞᱚᱜ ᱯᱮ ᱢᱮᱱᱛᱮ ᱫᱚ᱾ ᱟᱹᱰᱤ ᱦᱚᱲ ᱠᱚ ᱢᱮᱱᱟ ᱡᱚᱛᱚ ᱵᱚ ᱚᱞᱚᱜᱼᱟ, ᱤᱧ ᱫᱚ ᱡᱚᱛᱚ ᱚᱞᱚᱜ ᱫᱚ ᱵᱟᱹᱧ ᱢᱮᱱᱟ᱾ ᱡᱟᱦᱟᱸᱭ ᱠᱚᱠᱚ ᱚᱞᱚᱜ ᱠᱟᱱᱟ, ᱜᱟᱯᱟ ᱞᱟᱹᱜᱤᱫ ᱛᱮ ᱩᱱᱠᱩ ᱥᱟᱶᱛᱟ ᱨᱮᱱ ᱞᱟᱹᱣᱲᱤᱭᱟᱹ ᱠᱚ ᱦᱩᱭᱩᱜᱼᱟ᱾ ᱡᱩᱫᱤ ᱟᱵᱚ ᱩᱱᱠᱩ ᱵᱚ ᱨᱮᱡᱤᱥᱴᱚᱨ ᱠᱚᱣᱟ ᱵᱟ ᱚᱞ ᱚᱰᱚᱠ ᱠᱚᱣᱟ, 70 ᱚᱲᱟᱜ ᱨᱮ ᱡᱩᱫᱤ 50ᱴᱤ ᱜᱤᱫᱽᱨᱟᱹ ᱦᱚᱸᱵᱚ ᱧᱟᱢ ᱠᱮᱫ ᱠᱚᱣᱟ, ᱮᱱᱠᱷᱟᱱ ᱩᱱᱠᱩ 50ᱴᱤ ᱜᱤᱫᱽᱨᱟᱹ ᱜᱟᱯᱟ ᱠᱷᱚᱱ ᱪᱮᱫ ᱞᱮᱠᱟ ᱨᱮᱠᱚ ᱚᱞᱚᱜᱼᱟ? ᱱᱚᱛᱮ ᱟᱭᱳ ᱦᱚᱲ ᱠᱚᱦᱚᱸ ᱛᱟᱦᱮᱱᱟ, ᱱᱚᱛᱮ ᱵᱟᱵᱟ ᱦᱚᱲ ᱠᱚ ᱛᱟᱦᱮᱱᱟ᱾ ᱟᱵᱚ ᱟᱵᱚ ᱛᱟᱞᱟ ᱨᱮᱜᱮ ᱵᱚ ᱠᱩᱯᱩᱞᱤᱜᱼᱟ᱾ ᱡᱩᱫᱤ ᱤᱱᱟᱹ ᱦᱤᱞᱳᱜ ᱵᱚ ᱜᱟᱞᱢᱟᱨᱟᱣ ᱠᱮᱭᱟ, ᱟᱵᱚᱣᱟᱜ ᱚᱞ ᱪᱤᱠᱤ ᱛᱮ ᱟᱵᱚᱨᱮᱱ ᱜᱤᱫᱽᱨᱟᱹ ᱵᱚ ᱥᱮᱪᱮᱫ ᱠᱚᱣᱟ, ᱮᱱᱠᱷᱟᱱ ᱢᱟ ᱟᱯᱮ ᱯᱮ ᱵᱷᱮᱡᱟ ᱠᱚᱣᱟ ᱪᱮ ᱵᱟᱝᱜᱮ? ᱠᱷᱩᱞᱟᱹ ᱠᱷᱩᱞᱤ ᱠᱟᱛᱷᱟ᱾ ᱱᱩᱠᱩ ᱱᱤᱱᱟᱹᱜ ᱫᱚᱵᱚ ᱚᱞ ᱛᱩᱫ ᱠᱮᱫ ᱠᱚᱣᱟ᱾ ᱱᱤᱦᱟᱹᱛᱤ ᱟᱭᱳ ᱦᱚᱸᱭ ᱞᱟᱹᱭ ᱜᱮᱭᱟ, ᱵᱟᱵᱟ ᱦᱚᱸᱭ ᱞᱟᱹᱭ ᱜᱮᱭᱟ᱾ ᱮᱠ ᱛᱚ ᱵᱟᱝ ᱟᱭ ᱢᱮᱱᱟ, ᱵᱟᱠᱷᱟᱱ ᱫᱚ ᱦᱳᱭᱮ ᱢᱮᱱᱟ, ᱡᱟᱦᱟᱱᱟᱜ ᱜᱮᱛᱚᱭ ᱢᱮᱱᱟ᱾ ᱫᱩᱲᱩᱵ ᱟᱠᱟᱱᱟ ᱵᱚ, ᱟᱨ ᱱᱚᱰᱮ ᱟᱞᱮ ᱞᱮ ᱜᱟᱞᱢᱟᱨᱟᱣ ᱟᱠᱟᱫ ᱵᱚ, ᱚᱞ ᱪᱤᱠᱤ ᱛᱮᱵᱚ ᱚᱞᱚᱜᱼᱟ, ᱮᱱᱠᱷᱟᱱ ᱚᱱᱟ ᱠᱟᱛᱷᱟ ᱢᱟ ᱱᱟᱦᱟᱜ ᱯᱮ ᱢᱮᱱ ᱜᱮᱭᱟ᱾ ᱢᱮᱱᱠᱷᱟᱱ ᱫᱚ ᱚᱱᱮ ᱚᱸᱰᱮ ᱜᱮ ᱛᱟᱭᱚᱢ ᱫᱚ ᱯᱩᱥᱴᱟᱹᱜ ᱯᱮ, ᱚᱱᱟ ᱫᱚ ᱢᱤᱢᱤᱫᱴᱟᱹᱜ ᱛᱮ ᱯᱩᱥᱴᱟᱹᱣ ᱤᱫᱤᱜᱼᱟ ᱡᱮ ᱜᱤᱫᱽᱨᱟᱹ ᱫᱚᱠᱚ ᱧᱟᱢᱮᱱᱟ, ᱚᱞ ᱦᱚᱸᱠᱚ ᱧᱟᱢᱮᱱᱟ, ᱚᱠᱟ ᱨᱮᱵᱚ ᱫᱩᱲᱩᱵᱼᱟ? ᱚᱱᱟ ᱤᱥᱠᱩᱞ ᱚᱲᱟᱜ ᱨᱮ ᱪᱮ ᱱᱚᱣᱟ ᱵᱟᱹᱨᱩ ᱵᱩᱴᱟᱹ ᱨᱮ? ᱴᱷᱟᱶ ᱦᱚᱸ ᱧᱟᱢᱮᱱᱟ᱾ ᱚᱠᱚᱭᱮ ᱯᱟᱲᱦᱟᱣ ᱠᱚᱣᱟ? ᱩᱱᱠᱩ ᱵᱟᱲᱟᱭ ᱠᱷᱟᱱ ᱠᱚ ᱯᱟᱲᱦᱟᱣ ᱠᱚᱣᱟ, ᱡᱩᱫᱤ ᱵᱟᱠᱚ ᱵᱟᱲᱟᱭᱟ, ᱱᱩᱠᱩ ᱟᱥᱮᱠᱟ ᱵᱟᱞᱟ ᱵᱚ ᱢᱮᱛᱟ ᱠᱚ ᱠᱷᱟᱱ ᱟᱠᱚ ᱢᱟᱪᱮᱫ ᱠᱚ ᱵᱷᱮᱡᱟ ᱠᱚᱣᱟ᱾ ᱯᱩᱨᱟᱹ ᱠᱚ ᱵᱷᱮᱡᱟ ᱠᱚᱣᱟᱧ ᱵᱟᱲᱟᱭᱟ᱾ ᱦᱳᱭ, ᱵᱷᱮᱡᱟ ᱠᱚᱣᱟ᱾ ᱮᱸᱰᱮ ᱠᱷᱚᱱ ᱡᱚ ᱟᱱᱟᱴ ᱦᱤᱡᱩᱜᱼᱟ, ᱠᱷᱟᱛᱟ ᱵᱟᱹᱱᱩᱜᱼᱟ ᱪᱮ ᱠᱚᱞᱚᱢ ᱵᱟᱹᱱᱩᱜᱼᱟ ᱪᱮ ᱵᱩᱦᱤ ᱵᱟᱹᱱᱩᱜᱼᱟ, ᱚᱸᱰᱮ ᱜᱮ ᱱᱟᱦᱟᱜ ᱵᱚ ᱞᱟᱹᱭᱟ, "ᱵᱩᱦᱤ ᱛᱟᱵᱚ ᱵᱟᱹᱱᱩᱜᱼᱟ, ᱟᱫᱚ ᱪᱮᱫ ᱞᱮᱠᱟ ᱛᱮᱠᱷᱟᱱ ᱵᱚ ᱚᱞᱚᱜᱼᱟ?" ᱚᱱᱮ ᱮᱱᱟᱝ ᱜᱮ ᱦᱤᱡᱩᱜᱼᱟ ᱵᱩᱦᱤ ᱴᱷᱮᱱ ᱫᱚ᱾ ᱟᱹᱣᱨᱤ ᱵᱚ ᱫᱩᱲᱩᱵ ᱫᱷᱩᱲ ᱫᱚ ᱟᱱᱟᱴ ᱫᱚ ᱵᱟᱵᱚ ᱵᱟᱲᱟᱭ ᱫᱟᱲᱮᱭᱟᱜᱼᱟ᱾ ᱚᱱᱮ ᱩᱱ ᱡᱚᱦᱚᱜ ᱛᱟᱭᱚᱢ ᱵᱚ ᱢᱮᱱᱟ, "ᱵᱩᱦᱤ ᱚᱠᱟ ᱠᱷᱚᱱ ᱵᱷᱟᱹᱭ, ᱟᱞᱮ 10ᱴᱤ ᱪᱮ 20ᱴᱤ ᱱᱚᱣᱟ ᱵᱩᱦᱤ ᱧᱟᱢ ᱟᱞᱮ ᱯᱮ᱾" ᱤᱱᱟᱹᱜ ᱠᱷᱟᱱ ᱩᱱᱠᱩ ᱠᱚ ᱟᱹᱜᱩ ᱟᱯᱮᱭᱟ᱾ ᱯᱟᱹᱛᱭᱟᱹᱜ ᱠᱟᱱᱟ ᱪᱮ ᱯᱮ ᱵᱟᱝ? ᱟᱨ ᱵᱟᱢ ᱠᱷᱚᱡᱚᱜᱼᱟ, ᱨᱚᱲ ᱜᱮᱢ ᱨᱚᱲᱟ, ᱫᱩᱲᱩᱵ ᱦᱚᱸ ᱵᱟᱢ ᱫᱩᱲᱩᱵᱼᱟ, ᱚᱱᱟ ᱜᱟᱱᱚᱜᱼᱟ? ᱛᱮᱬᱩ ᱱᱚᱜᱼᱚ ᱱᱚᱣᱟ ᱜᱮ ᱤᱧ ᱟᱯᱮ ᱠᱚᱴᱷᱮᱱ ᱱᱮᱦᱚᱨ, ᱡᱚᱛᱚ ᱴᱷᱮᱱ ᱜᱤᱧ ᱞᱟᱹᱭᱟ, ᱜᱟᱯᱟ ᱠᱷᱚᱱ ᱜᱮ ᱱᱚᱣᱟ ᱵᱟᱨᱮ ᱛᱮᱯᱮ ᱫᱩᱲᱩᱵᱼᱟ ᱟᱨ ᱞᱮᱠᱷᱟ ᱚᱰᱚᱠ ᱠᱚᱯᱮ ᱜᱤᱫᱽᱨᱟᱹ, ᱱᱤᱜ ᱱᱤᱝᱠᱟᱹᱱ ᱜᱤᱫᱽᱨᱟᱹ ᱞᱮᱠᱷᱟ ᱚᱰᱚᱠ ᱠᱚᱯᱮ, ᱡᱟᱦᱟᱸᱭ ᱠᱚᱠᱚ ᱚᱞᱚᱜ ᱠᱟᱱᱟ, ᱟᱨᱦᱚᱸ ᱡᱟᱦᱟᱸᱭ ᱠᱚᱞᱮᱡᱽ ᱠᱚᱠᱚ ᱚᱞᱚᱜ ᱠᱟᱱᱟ, ᱯᱞᱟᱥ 2 ᱠᱚ᱾ ᱟᱨ ᱫᱤᱱ ᱫᱚ ᱵᱟᱝᱜᱮ, ᱢᱤᱫ ᱫᱤᱱ ᱵᱟᱠᱷᱟᱱ ᱵᱟᱨᱥᱤᱧ, ᱥᱚᱱᱤᱵᱟᱨ ᱵᱟᱠᱷᱟᱱ ᱨᱳᱵᱵᱟᱨ, ᱪᱮᱫ ᱟᱯᱮ ᱚᱠᱟ ᱦᱤᱞᱳᱜ ᱯᱮ ᱥᱩᱵᱤᱫᱷᱟᱜᱼᱟ, ᱤᱱᱟᱹ ᱦᱤᱞᱳᱜ ᱫᱚ ᱱᱚᱰᱮ ᱦᱮᱡ ᱠᱟᱛᱮ ᱫᱩᱲᱩᱵ ᱠᱟᱛᱮ ᱚᱞᱚᱜ᱾ ᱮᱴᱟᱜᱟᱜ ᱚᱞᱚᱜ ᱠᱚᱦᱚᱸ ᱛᱟᱦᱮᱱᱟ ᱛᱟᱠᱚ, ᱩᱲᱤᱭᱟ ᱠᱚ ᱤᱝᱞᱤᱥ ᱠᱚᱛᱮ ᱠᱚ ᱚᱞᱚᱜ ᱠᱟᱱᱟ, ᱚᱱᱟ ᱫᱚᱠᱚ ᱚᱞ ᱦᱚᱪᱚᱣᱟᱜ, ᱚᱱᱟ ᱨᱮᱦᱚᱸ ᱵᱟᱵᱚ ᱢᱟᱱᱟ ᱠᱚᱣᱟ᱾ ᱦᱮᱸ, ᱚᱱᱟ ᱨᱮᱦᱚᱸ ᱵᱟᱵᱚ ᱢᱟᱱᱟ ᱠᱚᱣᱟ, ᱚᱱᱟ ᱦᱚᱸᱠᱚ ᱚᱞ ᱦᱚᱪᱚᱣᱟᱱ, ᱟᱨᱦᱚᱸ ᱠᱚ ᱫᱟᱲᱮᱭᱟᱜ ᱠᱷᱟᱱ ᱱᱚᱰᱮ ᱠᱚ ᱚᱞᱚᱜᱼᱟ᱾ ᱱᱚᱣᱟ ᱵᱚ ᱫᱟᱲᱮᱭᱟᱜᱼᱟ ᱪᱮ ᱵᱟᱝᱟ, ᱢᱟᱥᱮ ᱞᱟᱹᱭ ᱯᱮ ᱟᱭᱳ ᱠᱚ? ᱦᱮᱸ? ᱫᱟᱲᱮᱜ ᱜᱮᱭᱟ᱾ ᱪᱮᱫᱟᱜ ᱤᱧ ᱢᱮᱱᱮᱜᱼᱟ, ᱡᱟᱦᱟᱸ ᱥᱮᱱᱥ ᱛᱮ, ᱡᱟᱦᱟᱸ ᱩᱭᱦᱟᱹᱨ ᱛᱮ ᱟᱵᱚᱭᱤᱡ ᱜᱤᱫᱽᱨᱟᱹ ᱚᱱᱮ ᱩᱲᱤᱭᱟ ᱥᱠᱩᱞ ᱪᱮ ᱤᱝᱞᱤᱥ ᱥᱠᱩᱞ ᱵᱚ ᱵᱷᱮᱡᱟᱭᱮ ᱠᱷᱟᱱ ᱫᱚ, ᱡᱟᱦᱟᱸ ᱩᱭᱦᱟᱹᱨ ᱛᱮᱜᱮ ᱱᱟᱦᱟᱜ, "ᱫᱩ ᱵᱟᱹᱵᱩ ᱥᱠᱩᱞ ᱪᱟᱞᱟᱜ ᱢᱮ, ᱫᱟᱠᱟ ᱡᱚᱢ ᱢᱮ", ᱴᱷᱤᱠ ᱚᱱᱟ ᱩᱭᱦᱟᱹᱨ ᱛᱮᱜᱮ ᱟᱵᱚᱭᱤᱡ ᱜᱤᱫᱽᱨᱟᱹ ᱢᱤᱫ ᱫᱤᱱᱟᱜ ᱫᱤᱱ, "ᱫᱩ ᱵᱟᱹᱵᱩ ᱫᱟᱠᱟ ᱡᱚᱢ ᱢᱮ, ᱚᱞ ᱪᱤᱠᱤ ᱛᱮ ᱚᱞᱚᱜ ᱪᱟᱞᱟᱜ ᱢᱮ᱾" ᱛᱮᱦᱮᱧ ᱡᱟᱦᱟᱸ ᱛᱤᱱᱨᱮ ᱚᱞ ᱪᱤᱠᱤ ᱛᱮ ᱚᱞᱚᱜ ᱟᱭ, ᱩᱱ ᱡᱚᱦᱚᱜ ᱫᱚ ᱠᱩᱠᱞᱤ ᱦᱤᱡᱩᱜᱼᱟ, "ᱭᱟ, ᱚᱞ ᱪᱤᱠᱤ ᱛᱮ ᱚᱞ ᱠᱟᱛᱮ ᱪᱮᱫ ᱮᱢ ᱪᱤᱠᱟᱹᱭᱟ ᱱᱟᱦᱟᱜ?" ᱡᱚᱛᱚ ᱦᱚᱲᱟᱜ ᱜᱮ, ᱤᱧᱟᱹᱜ ᱟᱢᱟᱜ ᱡᱚᱛᱚ ᱦᱚᱲᱟᱜ ᱚᱱᱟ ᱠᱩᱠᱞᱤ ᱦᱤᱡᱩᱜᱼᱟ᱾ ᱤᱠᱷᱟᱹᱱ ᱛᱤᱥ ᱦᱚᱸ ᱠᱩᱠᱞᱤ ᱵᱟᱭ ᱦᱤᱡᱩᱜ ᱠᱟᱱᱟ, "ᱱᱚᱜᱼᱚᱭ ᱫᱚ ᱵᱟᱹᱵᱩ ᱵᱤᱮᱢ ᱯᱟᱥ ᱠᱮᱜᱼᱟ, 15 ᱵᱚᱨᱥᱚᱢ ᱚᱞ ᱠᱮᱫ ᱫᱚ, ᱪᱮᱫ ᱮᱢ ᱪᱤᱠᱟᱹᱭᱮᱜᱼᱟ?" ᱠᱩᱠᱞᱤ ᱦᱤᱡᱩᱜ ᱠᱟᱱᱟ ᱚᱠᱚᱭᱟᱜ? ᱪᱮᱫᱟᱜ ᱵᱟᱭ ᱦᱤᱡᱩᱜ ᱠᱟᱱᱟ ᱚᱸᱰᱮ? ᱚᱱᱮ ᱚᱸᱰᱮ ᱵᱚ ᱠᱩᱞᱤ ᱢᱟ, "ᱭᱟ, 15 ᱵᱚᱨᱥᱚᱢ ᱚᱞ ᱠᱮᱫ ᱫᱚ ᱪᱮᱫ ᱮᱢ ᱪᱤᱠᱟᱹᱭᱮᱜᱼᱟ?" ᱱᱚᱰᱮ ᱵᱟᱨᱥᱤᱧ ᱜᱟᱱ ᱚᱞᱚᱜ ᱟᱹᱣᱨᱤᱢ ᱵᱷᱮᱡᱟᱭ ᱨᱮᱜᱮ ᱟᱹᱣᱨᱤ ᱠᱷᱚᱱ ᱜᱮᱢ ᱠᱩᱞᱤᱭᱟ, "ᱚᱞ ᱪᱤᱠᱤ ᱛᱮ ᱚᱞ ᱠᱟᱛᱮ ᱪᱮᱫ ᱮᱢ ᱪᱤᱠᱟᱹᱭᱟ?" ᱱᱚᱜᱼᱚ ᱱᱚᱝᱠᱟᱱᱟᱜ ᱩᱭᱦᱟᱹᱨ ᱟᱞᱚ ᱫᱚᱦᱚᱭ ᱢᱟ᱾ ᱩᱱᱤ ᱦᱚᱸ 15 ᱵᱚᱨᱥᱚ ᱚᱞ ᱦᱚᱪᱚᱭᱮᱢ ᱥᱮ, ᱪᱮᱫ ᱮ ᱪᱤᱠᱟᱹᱭᱮᱜᱼᱟ ᱪᱮ ᱵᱟᱝᱟ ᱧᱮᱞᱮ ᱢᱮ᱾ ᱤᱠᱷᱟᱹᱱ ᱚᱱᱟ ᱩᱭᱦᱟᱹᱨ ᱵᱟᱵᱚ ᱵᱚᱫᱚᱞ ᱫᱟᱲᱮ ᱟᱠᱟᱣᱫᱟ᱾ ᱚᱱᱟ ᱩᱭᱦᱟᱹᱨ ᱠᱚ ᱵᱚᱫᱚᱞ ᱞᱟᱹᱜᱤᱫ ᱛᱮᱜᱮ ᱱᱚᱣᱟ ᱟᱠᱷᱲᱟ ᱨᱮᱫᱚ ᱵᱚ ᱫᱩᱲᱩᱵ ᱟᱠᱟᱱᱟ, ᱛᱮᱦᱮᱧ ᱫᱚᱵᱚ ᱪᱟᱨᱪᱟ ᱠᱟᱱᱟ᱾ ᱟᱨ ᱛᱮᱦᱮᱧ ᱵᱟᱰᱟᱭ ᱠᱟᱜ ᱯᱮ, ᱡᱩᱫᱤ ᱟᱞᱮ ᱦᱩᱱᱟᱹᱝ ᱚᱞ ᱪᱤᱠᱤ ᱛᱮ ᱵᱟᱞᱮ ᱚᱞ ᱠᱟᱜᱼᱟ, ᱟᱯᱮ ᱛᱟᱞᱟᱨᱮ ᱱᱤᱱᱟᱹᱜ ᱫᱚ ᱵᱟᱞᱮ ᱠᱟᱞᱠᱟᱞᱟᱣ ᱫᱟᱲᱮᱭᱟᱜᱼᱟ᱾ ᱪᱤᱠᱟᱹᱛᱮ ᱟᱯᱮ ᱦᱚᱸ ᱨᱚᱲ ᱫᱚᱯᱮ ᱵᱟᱲᱟᱭ ᱜᱮᱭᱟ ᱮᱱᱟᱝ, ᱡᱚᱛᱚ ᱦᱚᱲ ᱥᱟᱱᱛᱟᱲ ᱛᱮ ᱨᱚᱲ ᱫᱚᱯᱮ ᱵᱟᱲᱟᱭ ᱜᱮᱭᱟ᱾ ᱧᱩᱛᱩᱢ ᱟᱨ ᱚᱱᱟ ᱯᱚᱨᱤᱪᱚᱭ ᱮᱢ ᱦᱚᱸᱯᱮ ᱵᱚᱛᱚᱨᱚᱜ ᱠᱟᱱᱟ᱾ ᱪᱮᱫᱟᱜ? ᱚᱞ ᱪᱤᱠᱤ ᱛᱮ ᱵᱟᱢ ᱚᱞ ᱠᱟᱜ ᱠᱷᱟᱱ ᱚᱸᱰᱮ ᱜᱮ ᱵᱚᱸᱜᱟ ᱫᱟᱲᱮ ᱫᱚ ᱢᱮᱱᱟᱜᱼᱟ᱾ ᱮᱱᱟᱝ ᱨᱮᱠᱚ ᱞᱟᱹᱭᱮᱜᱼᱟ, ᱡᱚᱛᱚ ᱚᱞ ᱨᱮ ᱵᱚᱸᱜᱟ ᱢᱮᱱᱟᱜ ᱠᱚᱣᱟ᱾ ᱚᱞ ᱪᱤᱠᱤ ᱛᱮ ᱡᱩᱫᱤᱢ ᱚᱞ ᱠᱟᱜᱼᱟ, ᱚᱱᱟ ᱵᱚᱸᱜᱟ ᱫᱟᱲᱮ ᱛᱮᱜᱮ ᱟᱢ ᱫᱚᱢ ᱨᱚᱲᱟ᱾ ᱱᱚᱣᱟ ᱵᱟᱰᱟᱭ ᱠᱟᱜ ᱯᱮ᱾ ᱟᱨ ᱤᱧᱟᱹᱜ ᱚᱱᱟ ᱯᱟᱹᱛᱭᱟᱹᱣ ᱢᱮᱱᱟᱜᱼᱟ᱾ ᱪᱮᱫᱟᱜ? ᱵᱟᱠᱷᱟᱱ ᱫᱚ ᱤᱧ ᱫᱚ ᱟᱹᱰᱤ ᱢᱟᱨᱟᱝ, ᱮᱱᱟᱝ ᱨᱮᱜᱮᱧ ᱞᱟᱹᱭ ᱟᱠᱟᱫ ᱯᱮᱭᱟ, ᱟᱹᱰᱤ ᱢᱟᱨᱟᱝ ᱪᱟᱹᱠᱨᱤ ᱦᱚᱲ ᱦᱚᱧ ᱵᱟᱝ ᱠᱟᱱᱟ, ᱪᱮ ᱟᱹᱰᱤ ᱚᱱᱚᱞᱤᱭᱟᱹ ᱪᱮ ᱟᱹᱭᱩᱨᱤᱭᱟᱹ ᱪᱮ ᱱᱚᱝᱠᱟ ᱜᱟᱹᱠᱷᱩᱲ ᱜᱚᱢᱠᱮ ᱦᱚᱧ ᱵᱟᱝ ᱠᱟᱱᱟ᱾ ᱤᱠᱷᱟᱹᱱ ᱚᱱᱮ ᱡᱟᱦᱟᱸ ᱚᱞ ᱪᱤᱠᱤ ᱨᱮᱭᱟᱜ ᱜᱩᱨᱩ ᱜᱚᱢᱠᱮᱭᱟᱜ ᱫᱟᱲᱮ, ᱚᱱᱟ ᱛᱮᱜᱮ ᱤᱧ ᱜᱚᱴᱟ ᱠᱚ ᱦᱚᱦᱚᱣᱟᱹᱧ ᱠᱟᱱᱟ, ᱜᱚᱴᱟ ᱠᱚ ᱦᱚᱦᱚᱣᱟᱹᱧ ᱠᱟᱱᱟ᱾ ᱤᱧ ᱚᱱᱟ ᱴᱟᱭᱤᱢ ᱵᱟᱹᱧ ᱮᱢ ᱫᱟᱲᱮᱭᱟᱠᱚ ᱠᱟᱱᱟ᱾ ᱟᱯᱮ ᱵᱩᱡᱷᱟᱹᱣ ᱯᱮ, ᱚᱸᱰᱮ ᱜᱮ ᱟᱫᱚᱧ ᱢᱮᱱᱟ, ᱚᱞ ᱫᱚᱭ ᱤᱞ ᱟᱱᱟ, ᱚᱞ ᱫᱚᱭ ᱯᱷᱟᱹᱠᱲᱟᱹᱜ ᱟᱱᱟ, ᱚᱞ ᱫᱚᱭ ᱟᱥᱮᱱ ᱢᱮᱭᱟ ᱫᱤᱥᱚᱢ ᱜᱚᱴᱟ᱾ ᱤᱧ ᱫᱩᱧ ᱢᱮᱱᱟ, ᱚᱞ ᱫᱚᱭ ᱟᱥᱮᱱ ᱢᱮᱭᱟ ᱟᱹᱛᱩ ᱟᱹᱛᱩ᱾ ᱤᱧ ᱦᱟᱯᱮ ᱚᱱᱠᱟ ᱫᱚ ᱵᱟᱹᱧ ᱥᱮᱨᱮᱧᱮᱜᱼᱟ, ᱤᱧ ᱫᱩᱧ ᱢᱮᱱᱟ, ᱚᱞ ᱫᱚᱭ ᱟᱥᱮᱱ ᱢᱮᱭᱟ ᱟᱹᱛᱩ ᱟᱹᱛᱩ᱾ ᱦᱮᱸ, ᱟᱠᱚ ᱫᱚ ᱵᱟᱡᱟᱨ ᱵᱟᱡᱟᱨ ᱠᱚ ᱥᱮᱨᱮᱧᱮᱜᱼᱟ, ᱤᱧ ᱫᱩᱧ ᱥᱮᱨᱮᱧᱟ, ᱚᱞ ᱫᱚᱭ ᱟᱥᱮᱱ ᱢᱮᱭᱟ ᱟᱹᱛᱩ ᱟᱹᱛᱩ᱾ ᱦᱳᱭ, ᱤᱧ ᱫᱚ ᱫᱤᱱ ᱜᱮ ᱱᱚᱝᱠᱟ ᱟᱹᱛᱩ ᱨᱮᱜᱮ ᱯᱮ ᱧᱮᱞᱤᱧᱟ᱾ ᱚᱱᱟ ᱚᱠᱚᱭ ᱠᱚ ᱚᱱᱟ ᱥᱳᱥᱟᱞ ᱢᱤᱰᱤᱭᱟ ᱠᱚᱯᱮ ᱧᱮᱞᱟ, ᱧᱮᱞ ᱯᱮ ᱱᱟᱦᱟᱜ, ᱚᱸᱰᱮ ᱫᱚ ᱚᱠᱟ ᱫᱟᱨᱮ ᱵᱩᱴᱟᱹ ᱨᱮ ᱪᱚ ᱦᱩᱨᱥᱤ, ᱢᱟᱱᱮ ᱨᱚᱵᱤᱵᱟᱨ ᱦᱤᱞᱳᱜ ᱫᱚᱭ ᱜᱟᱞᱢᱟᱨᱟᱜ ᱠᱟᱱᱟ᱾ ᱱᱚᱣᱟ ᱟᱹᱰᱤ ᱥᱟᱹᱨᱤ ᱠᱟᱛᱷᱟᱧ ᱞᱟᱹᱭ ᱟᱯᱮ ᱠᱟᱱᱟ᱾